ᱯᱮᱸᱡ ᱯᱮᱸᱡ ᱜᱟᱹᱰᱤ ᱨᱮ ᱫᱮᱡᱚᱜ ᱞᱟᱹᱜᱤᱫ᱾ ᱦᱚᱸ, ᱴᱷᱤᱠ ᱜᱮᱭᱟ᱾ ᱦᱚᱲ ᱠᱚ, ᱟᱢ ᱠᱟᱹᱡ ᱦᱤᱨᱳᱭᱤᱱᱤ ᱫᱤᱯᱤᱞ ᱫᱤᱯᱤᱞ ᱛᱮ ᱪᱟᱞᱟᱜ ᱠᱟᱱᱟᱭ᱾ ᱫᱟᱨᱮ ᱫᱚ ᱵᱟᱝ᱾ ᱥᱟᱱᱟᱢ ᱠᱚ ᱥᱟᱹᱜᱩᱱ ᱡᱚᱦᱟᱨ ᱟᱨ ᱱᱟᱣᱟ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ ᱟᱹᱞᱤᱧ ᱯᱟᱦᱴᱟ ᱠᱷᱚᱱ᱾ ᱟᱨ ᱛᱮᱦᱮᱧᱟᱜ ᱵᱞᱚᱜ ᱨᱮᱫᱚ ᱡᱮ ᱦᱚᱞᱟᱱᱟᱜ ᱵᱞᱚᱜ ᱨᱮ ᱡᱮ ᱦᱤᱡᱩᱜ ᱠᱟᱱ ᱛᱟᱦᱮᱸᱫ ᱞᱮ, ᱟᱨ ᱛᱮᱦᱮᱧᱟᱜ ᱵᱞᱚᱜ ᱨᱮᱫᱚ ᱛᱮᱦᱮᱧ ᱦᱚᱸ ᱤᱱᱴᱟᱨᱮᱥᱴᱤᱝ ᱜᱮᱭᱟ᱾ ᱛᱮᱦᱮᱧ ᱫᱚ ᱱᱟᱜ ᱛᱚᱞ ᱟᱨ ᱤᱨᱩᱜ ᱵᱟᱱᱟᱨ ᱟᱨ ᱜᱚᱜ ᱤᱫᱤ ᱫᱤᱯᱤᱞ, ᱚᱱᱟ ᱵᱞᱚᱜ ᱯᱮ ᱧᱮᱞᱟ᱾ ᱟᱨ ᱛᱮᱦᱮᱧ ᱫᱚ ᱱᱟᱜ ᱨᱩᱥᱟᱹᱭ ᱱᱚᱱᱟ ᱞᱤᱧ ᱵᱮᱱᱟᱜ ᱠᱟᱱᱟ, ᱪᱮᱫᱟᱜ ᱥᱮ ᱛᱚ ᱟᱹᱰᱤᱜᱟᱱ ᱦᱚᱲ ᱠᱚ, ᱜᱤᱫᱽᱨᱟᱹ ᱠᱚᱠᱚ ᱪᱟᱞᱟᱜᱼᱟ ᱱᱟᱦᱟᱜ ᱚᱸᱰᱮ, ᱜᱚᱜᱟ ᱠᱚ ᱱᱟᱦᱟᱜ, ᱚᱱᱟ ᱠᱷᱟᱹᱛᱤᱨ ᱛᱤᱧ ᱡᱟᱦᱟᱱᱟᱜ ᱠᱚ ᱤᱫᱤ ᱦᱩᱭᱩᱜ ᱠᱟᱱᱟ, ᱡᱚᱢᱟᱜ ᱠᱚ᱾ ᱟᱨ ᱛᱮᱦᱮᱧ ᱢᱟᱱᱮ ᱟᱵᱚᱣᱟᱜ ᱡᱟᱦᱟᱸ ᱞᱮᱠᱟ ᱢᱟᱢᱚ ᱠᱩᱴᱤ, ᱚᱱᱠᱟ ᱜᱮ ᱱᱟᱦᱟᱜ ᱵᱮᱱᱟᱜ ᱠᱟᱱᱟ᱾ ᱟᱨ ᱡᱤᱞ ᱞᱤᱧ ᱟᱹᱜᱩ ᱠᱟᱜᱼᱟ, ᱚᱱᱟ ᱥᱟᱭᱠᱮᱞ ᱪᱮᱛᱟᱱ ᱨᱮ ᱢᱮᱱᱟᱜ ᱟᱠᱟᱜᱼᱟ᱾ ᱛᱚ ᱵᱟᱹᱦᱩ ᱫᱚ ᱱᱟᱦᱟᱜ ᱚᱸᱰᱮ ᱨᱤᱫᱮᱜᱼᱟᱭ ᱱᱟᱦᱟᱜ, ᱨᱤᱫᱮᱜᱼᱟᱭ ᱱᱟᱦᱟᱜ ᱦᱟᱹᱱᱤ ᱦᱟᱸᱰᱮ ᱢᱚᱥᱞᱟ᱾ ᱛᱚ ᱨᱤᱫ ᱦᱩᱭ ᱞᱮᱱᱠᱷᱟᱱ ᱪᱚᱸᱫᱟ ᱦᱩᱭᱩᱜᱼᱟ, ᱟᱨ ᱫᱟᱠᱟ ᱫᱚ ᱱᱟᱦᱟᱜ ᱤᱥᱤᱱ ᱟᱠᱟᱱ ᱜᱮᱭᱟ᱾ ᱟᱫᱚ ᱟᱨ ᱢᱤᱫᱴᱤᱡ ᱤᱱᱴᱟᱨᱮᱥᱴᱤᱝ ᱠᱟᱛᱷᱟ, ᱛᱮᱦᱮᱧ ᱟᱞᱮ ᱟᱹᱛᱩ ᱨᱮ ᱵᱟᱯᱞᱟ ᱦᱩᱭᱩᱜ ᱠᱟᱱᱟ᱾ ᱛᱚ ᱚᱸᱰᱮ ᱱᱟᱦᱟᱜ ᱡᱩᱫᱤ ᱱᱟᱥᱮᱱᱟᱜ ᱤᱧ ᱥᱩᱴ ᱫᱟ, ᱥᱚᱨᱴ ᱵᱷᱤᱰᱤᱭᱳ ᱜᱤᱧ ᱟᱲᱟᱜ ᱫᱟᱲᱮᱭᱟᱜᱼᱟ, ᱪᱮᱫᱟᱜ ᱥᱮ ᱚᱸᱰᱮ ᱵᱷᱤᱲ ᱛᱟᱦᱮᱸ ᱠᱚᱜᱼᱟ, ᱵᱞᱚᱜ ᱵᱟᱭ ᱥᱩᱴ ᱫᱟᱲᱮᱭᱟᱜᱼᱟ᱾ ᱤᱧ ᱦᱟᱹᱱᱤ ᱞᱟᱹᱭᱟ, ᱤᱧ ᱱᱟᱹᱭ ᱞᱟᱹᱭᱟ, ᱤᱧ ᱚᱱᱟ ᱠᱷᱟᱹᱛᱤᱨ ᱵᱟᱹᱧ ᱥᱩᱴ ᱫᱟᱲᱮᱭᱟᱜᱼᱟ᱾ ᱛᱚ ᱥᱚᱨᱴ ᱵᱷᱤᱰᱤᱭᱳ ᱛᱮᱜᱮ ᱤᱱᱡᱚᱭ ᱯᱮ᱾ ᱟᱨ ᱱᱤᱛᱚᱜ ᱞᱤᱧ ᱪᱚᱸᱫᱟ ᱞᱤᱧ ᱟᱨᱟᱢᱵᱚᱭ ᱞᱟᱹᱜᱤᱫᱼᱟ᱾ ᱛᱚ ᱪᱚᱞᱚ ᱵᱚᱱ ᱟᱨᱟᱢᱵᱚᱭ ᱞᱟᱹᱜᱤᱫ᱾ ᱱᱤᱛᱚᱜ ᱫᱚ ᱱᱚᱰᱮ ᱱᱟᱦᱟᱜ ᱡᱤᱞ ᱜᱮᱫᱮᱜᱼᱟᱭ᱾ ᱛᱚ ᱱᱚᱜᱼᱚᱸᱰᱮ ᱱᱟᱦᱟᱜ, ᱟᱨ ᱱᱚᱰᱮ ᱫᱚ ᱟᱹᱞᱩ ᱜᱮᱫ ᱟᱠᱟᱱᱟ, ᱱᱚᱰᱮ ᱫᱚ ᱢᱚᱥᱞᱟ ᱠᱚ ᱢᱮᱱᱟᱜ ᱟᱠᱟᱫᱼᱟ, ᱟᱨ ᱫᱟᱠᱟ ᱫᱚ ᱦᱟᱱᱟ ᱦᱟᱱᱛᱮ ᱨᱮ ᱱᱟᱦᱟᱜ᱾ ᱯᱷᱟᱭᱱᱟᱞᱤ ᱱᱤᱛᱚᱜ ᱫᱚ ᱡᱚᱢ ᱧᱚᱜ ᱟᱛᱮᱫ ᱛᱚ ᱪᱟᱞᱟᱣ ᱦᱩᱭᱩᱜᱼᱟ᱾ ᱛᱚ ᱯᱷᱟᱭᱱᱟᱞᱤ ᱩᱛᱩ ᱠᱚᱢᱟ ᱡᱚ ᱨᱮᱰᱤ ᱦᱩᱭᱱᱟ ᱟᱨ ᱫᱟᱠᱟ ᱦᱚᱸ ᱨᱮᱰᱤ ᱦᱩᱭᱱᱟ᱾ ᱛᱚ ᱯᱷᱟᱭᱱᱟᱞᱤ ᱡᱚᱢ ᱦᱩᱭ ᱟᱛᱮᱫ ᱪᱟᱞᱟᱣ ᱦᱩᱭᱩᱜᱼᱟ᱾ ᱛᱚ ᱪᱚᱞᱚ ᱵᱚᱱ ᱡᱚᱢ ᱞᱮᱜᱮ, ᱛᱟᱨᱯᱚᱨᱮ ᱵᱞᱚᱜ ᱵᱚᱱ ᱥᱴᱟᱨᱴᱟ᱾ ᱥᱟᱱᱟᱢ ᱠᱚ ᱱᱤᱛᱚᱜ ᱫᱚ ᱱᱟᱦᱟᱜ ᱤᱧ ᱨᱮᱰᱤ ᱜᱚᱫ ᱟᱠᱟᱱᱟ ᱟᱨ ᱡᱚᱢ ᱨᱮᱰᱤᱭᱮᱱᱟᱞᱤᱧ, ᱵᱟᱹᱦᱩ ᱦᱚᱸ ᱡᱚᱢ ᱨᱮᱰᱤᱭᱮᱱᱟ᱾ ᱛᱚ ᱱᱚᱜᱼᱚᱸᱰᱮ ᱱᱟᱦᱟᱜ ᱢᱮᱱᱟᱜ ᱟᱠᱟᱫ, ᱱᱚᱜᱼᱚᱸᱰᱮ ᱱᱟᱦᱟᱜ ᱢᱮᱱᱟᱜ ᱟᱠᱟᱫ ᱟᱨ ᱱᱤᱛᱚᱜ ᱫᱚᱞᱤᱧ ᱩᱰᱩᱠᱚᱜ ᱠᱟᱱᱟ᱾ ᱠᱷᱟᱹᱨᱟᱹᱭ ᱨᱮᱞᱟᱝ ᱴᱟᱹᱯᱤᱭᱟ᱾ ᱦᱳᱭ, ᱴᱷᱤᱠ ᱜᱮᱭᱟ᱾ ᱟᱢᱮᱢ ᱴᱟᱹᱯᱤ ᱠᱮᱜᱼᱟ? ᱛᱚ, ᱥᱮᱴᱮᱨ ᱜᱚᱫ ᱠᱟᱱᱟᱞᱤᱧ᱾ ᱛᱟᱦᱚᱞᱮ ᱱᱤᱛᱚᱜ ᱫᱚ ᱤᱫᱤ ᱦᱩᱭᱩᱜ ᱠᱟᱱᱟ᱾ ᱟᱢ ᱠᱟᱹᱡ ᱦᱤᱨᱳᱭᱤᱱᱤ ᱫᱤᱯᱤᱞ ᱫᱤᱯᱤᱞ ᱛᱮ ᱪᱟᱞᱟᱜ ᱠᱟᱱᱟᱭ᱾ ᱟᱨ ᱵᱟᱹᱦᱩ ᱱᱟᱜ ᱛᱮᱦᱮᱧ ᱦᱚᱞᱟᱱᱟᱜ ᱰᱟᱸᱰᱟ ᱦᱟᱹᱥᱩ ᱵᱟᱭ ᱪᱟᱵᱟ ᱟᱠᱟᱱ ᱛᱟᱭᱟ, ᱛᱚ ᱛᱮᱦᱮᱧᱟᱜ ᱫᱤᱯᱤᱞ ᱧᱚᱜᱟᱭ, ᱜᱮᱫ ᱧᱚᱜᱟᱭ, ᱪᱟᱵᱟᱜ ᱛᱟᱭᱟ᱾ ᱥᱟᱱᱟᱢ ᱠᱚ, ᱛᱚ ᱱᱤᱛᱚᱜ ᱫᱚ ᱱᱟᱦᱟᱜ ᱟᱹᱞᱤᱧ ᱫᱚᱞᱤᱧ ᱜᱟᱫᱟᱭᱟ ᱱᱟᱦᱟᱜ᱾ ᱟᱫᱚ ᱟᱨ ᱤᱭᱟᱹ ᱛᱟᱠᱚ ᱫᱚ, ᱟᱭᱳ ᱛᱟᱠᱚ ᱫᱚ ᱡᱷᱚᱛᱚ ᱦᱚᱲ ᱠᱚ ᱛᱚᱞᱮᱜᱼᱟ, ᱛᱚᱞ ᱦᱩᱭᱟᱠᱚ᱾ ᱟᱨ ᱵᱟᱹᱦᱩ ᱛᱟᱵᱚᱱ ᱢᱟ ᱫᱤᱯᱤᱞ ᱜᱚᱫ ᱟᱠᱟᱫ ᱢᱟᱲᱟᱝ ᱨᱮ ᱢᱮᱱᱟᱜ ᱟᱠᱟᱫᱮ᱾ ᱟᱫᱚ ᱤᱧ ᱫᱚ ᱵᱟᱹᱭ ᱵᱟᱹᱭ ᱛᱮ ᱱᱟᱦᱟᱜ ᱤᱧ ᱪᱟᱞᱟᱜ ᱠᱟᱱᱟ, ᱟᱡᱟᱜ ᱛᱟᱭᱱᱚᱢ ᱛᱟᱭᱱᱚᱢ ᱛᱮ ᱚᱸᱰᱮ ᱱᱟᱦᱟᱜ ᱜᱟᱫᱟᱣ ᱦᱩᱭᱩᱜᱼᱟ᱾ ᱟᱫᱚ ᱚᱱᱟᱜᱮ ᱯᱟᱹᱪᱷᱞᱟᱹ ᱧᱚᱜ ᱠᱟᱹᱱᱟᱹᱧ᱾ ᱛᱚᱵᱚᱱ ᱵᱟᱹᱦᱩ ᱵᱚᱱ ᱧᱮᱞᱮ ᱫᱤᱯᱤᱞ ᱟᱠᱟᱫᱼᱟᱭ, ᱛᱟᱲᱟᱢ ᱟᱠᱟᱫᱼᱟ᱾ ᱟᱨ ᱱᱚᱣᱟ ᱵᱷᱤᱛᱤᱨ ᱨᱮᱜᱮ ᱠᱷᱟᱹᱨᱟᱹᱭ ᱫᱚ ᱱᱟᱜ ᱢᱮᱱᱟᱜ ᱟᱠᱟᱫᱼᱟ᱾ ᱯᱷᱟᱭᱱᱟᱞᱤ ᱱᱚᱰᱮ ᱞᱤᱧ ᱜᱟᱫᱟᱭᱮᱜᱼᱟ, ᱵᱟᱨ ᱦᱚᱲ ᱢᱮᱱᱟᱜ ᱟᱠᱟᱫ ᱞᱤᱧᱟ᱾ ᱛᱚ ᱜᱟᱫᱟᱭ ᱞᱟᱹᱜᱤᱫ ᱞᱤᱧ, ᱛᱟᱯᱚᱨᱮ ᱧᱮᱞ ᱧᱟᱢᱚᱜ ᱠᱟᱱᱟ᱾ ᱴᱷᱤᱠ ᱜᱮᱭᱟ᱾ ᱛᱮᱦᱮᱧ ᱫᱚ ᱱᱟᱜ ᱪᱟᱹᱞᱩ ᱠᱟᱱᱟ ᱜᱟᱰᱟ᱾ ᱟᱫᱚ ᱜᱟᱰᱟ ᱦᱩᱭ ᱞᱮᱱ ᱠᱷᱟᱱ ᱫᱚ ᱱᱟᱜ ᱧᱮᱞᱟᱵᱚᱱ᱾ ᱱᱚᱣᱟ ᱫᱚ ᱪᱮᱫ ᱵᱟᱹᱵᱩ? ᱱᱚᱣᱟ ᱫᱚ ᱱᱤᱭᱟᱹ ᱱᱚᱰᱮ ᱜᱮ᱾ ᱱᱤᱛᱚᱜ ᱫᱚ ᱦᱟᱸᱜ ᱞᱟᱹᱰᱩ ᱠᱚ ᱮᱢ ᱠᱟᱫᱮᱭᱟ ᱥᱮ, ᱩᱱᱠᱩ ᱡᱟᱦᱟᱸ ᱠᱤ ᱱᱚᱰᱮᱱ ᱠᱚ ᱦᱚᱲ ᱮᱢ ᱠᱟᱫᱮᱭᱟ ᱠᱚ ᱞᱟᱹᱰᱩ᱾ ᱟᱫᱚ ᱞᱟᱹᱰᱩ ᱜᱩᱲ ᱜᱩᱲᱮ ᱡᱚᱢᱮᱭᱟ᱾ ᱟᱨ ᱧᱮᱞ ᱯᱮ, ᱛᱷᱟᱹᱯᱤ ᱠᱟᱜᱼᱟ ᱞᱤᱧ, ᱡᱩᱫᱤ ᱯᱮ ᱠᱩᱥᱤ ᱠᱟᱜᱼᱟ᱾ ᱱᱤᱛᱚᱜ ᱫᱚ ᱱᱟᱦᱟᱜ ᱠᱚᱢᱯᱞᱤᱴ ᱠᱟᱱᱟ ᱦᱩᱲᱩ ᱜᱟᱫᱟ᱾ ᱟᱫᱚ ᱦᱩᱲᱩ ᱜᱟᱫᱟ ᱢᱟ ᱠᱚᱢᱯᱞᱤᱴ ᱮᱱᱟ, ᱛᱚ ᱟᱨᱦᱚᱸ ᱠᱚ ᱟᱹᱜᱩᱭᱮᱜᱼᱟ, ᱚᱱᱟ ᱦᱚᱸ ᱜᱟᱫᱟ ᱦᱩᱭᱩᱜᱼᱟ ᱱᱟᱦᱟᱜ᱾ ᱚᱠᱟᱨᱮ ᱠᱟᱭᱨᱟᱢ ᱧᱟᱢ ᱠᱮᱜᱼᱟ? ᱚ, ᱯᱟᱹᱪᱷᱞᱟᱹ ᱨᱮ ᱠᱟᱭᱨᱟᱧ ᱧᱟᱢ ᱟᱠᱟᱫ ᱛᱮ ᱞᱟᱹᱭᱮᱜᱼᱟ ᱠᱟᱭᱨᱟ, ᱠᱟᱭᱨᱟ᱾ ᱛᱚ ᱚᱸᱰᱮ ᱱᱟᱦᱟᱜ ᱜᱟᱫᱟ ᱦᱩᱭᱩᱜ ᱠᱟᱱᱟ᱾ ᱛᱚ ᱧᱮᱞ ᱦᱩᱭᱩᱜᱼᱟ, ᱟᱹᱜᱩᱭᱟ ᱠᱚ ᱛᱤᱱ ᱨᱮ, ᱟᱨ ᱵᱚᱱ ᱧᱮᱞᱟ᱾ ᱛᱚ ᱥᱟᱱᱟᱢ ᱠᱚ, ᱟᱨ ᱱᱤᱛᱚᱜ ᱫᱚᱞᱤᱧ ᱜᱟᱫᱟ ᱟᱠᱟᱫ ᱞᱤᱧ᱾ ᱛᱚ ᱚᱸᱰᱮ ᱫᱚ ᱱᱟᱦᱟᱜ ᱟᱨ ᱠᱚ ᱜᱤᱰᱤ ᱡᱟᱣᱨᱟᱭᱮᱜᱼᱟ᱾ ᱟᱨ ᱱᱤᱛᱚᱜ ᱢᱟ 1 ᱵᱟᱡᱟᱣᱮᱱᱟ, ᱡᱚᱢ ᱦᱩᱭᱩᱜᱼᱟ᱾ ᱟᱫᱚ ᱟᱹᱞᱤᱧ ᱫᱚ ᱫᱚᱠᱟᱱ ᱞᱤᱧ ᱪᱟᱞᱟᱣ ᱧᱚᱜᱚᱜ ᱠᱟᱱᱟ᱾ ᱫᱚᱠᱟᱱ ᱠᱷᱚᱡ ᱡᱟᱦᱟᱱᱟᱜ ᱡᱤᱱᱤᱥ ᱛᱮᱱᱟᱜ ᱥᱮ ᱠᱤᱨᱤᱧ ᱟᱹᱜᱩ ᱛᱚᱨᱟ ᱦᱩᱭᱩᱜᱼᱟ, ᱛᱚ ᱫᱟᱠᱟ ᱥᱟᱶ ᱡᱚᱢ ᱦᱩᱭᱩᱜᱼᱟ᱾ ᱟᱨ ᱪᱚᱞᱚ ᱵᱚᱱ ᱪᱟᱞᱟᱜᱼᱟ ᱫᱚᱠᱟᱱ ᱧᱚᱜ, ᱫᱚᱠᱟᱱ ᱨᱮᱵᱚᱱ ᱠᱤᱨᱤᱧᱟ ᱟᱨ ᱵᱚᱱ ᱨᱩᱣᱟᱹᱲ ᱦᱤᱡᱩᱜᱼᱟ᱾ ᱛᱚ ᱱᱚᱰᱮ ᱱᱟᱦᱟᱜ ᱠᱤᱨᱤᱧ ᱠᱮᱜᱼᱟ ᱞᱤᱧ ᱱᱚᱣᱟ, ᱟᱨ ᱱᱤᱛᱚᱜ ᱫᱚ ᱪᱟᱞᱟᱜ ᱦᱩᱭᱩᱜ ᱠᱟᱱᱟ, ᱦᱟᱱᱛᱮ ᱠᱟᱱᱟ ᱦᱚᱨ᱾ ᱛᱚ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ, ᱟᱨ ᱟᱹᱰᱤ ᱞᱚᱜᱚᱱ ᱧᱚᱜ ᱪᱟᱞᱟᱜ ᱦᱩᱭᱩᱜᱼᱟ, ᱫᱟᱜ ᱨᱮᱸᱜᱮᱡ ᱠᱟᱱᱟ ᱥᱮ᱾ ᱛᱚ ᱪᱚᱞᱚ ᱵᱚᱱ ᱪᱟᱞᱟᱣ ᱞᱮᱱ ᱜᱮ᱾ ᱫᱟᱹᱭ, ᱛᱮᱧᱟᱝ᱾ ᱚᱠᱚᱭᱟ? ᱜᱩᱰᱜᱩᱰᱤ ᱡᱚᱢ ᱪᱷᱩᱴᱟᱹᱣ ᱠᱟᱱᱟᱭ᱾ ᱯᱷᱤᱨᱤ ᱮᱢᱟᱜ ᱞᱤᱧᱟ, ᱢᱤᱫ ᱧᱤᱫᱟᱹ ᱞᱤᱧ ᱮᱱᱮᱡᱟ, ᱢᱟᱢᱟ ᱞᱟᱹᱭᱮᱜᱼᱟ᱾ ᱦᱚᱸ᱾ ᱟᱨ ᱜᱟᱯᱟ ᱫᱚ ᱥᱮᱛᱟᱜ ᱯᱟᱭᱟᱨ ᱨᱮ ᱵᱮᱨᱮᱫ ᱞᱤᱧᱟ᱾ ᱦᱚᱸ᱾ ᱮᱱᱮᱡ ᱵᱤᱱ᱾ ᱛᱮᱦᱮᱧ ᱚᱠᱚᱭ ᱱᱟᱢ ᱢᱮᱛᱟᱭ ᱠᱟᱱᱟ? ᱫᱩ ᱩᱱᱠᱩ ᱩᱰᱟᱹ ᱠᱚᱢ, ᱩᱰᱟᱹ ᱠᱚᱢ᱾ ᱫᱩᱱᱟᱹ ᱩᱰᱟᱹ ᱚᱴᱚ ᱠᱚᱢ᱾ ᱵᱟᱵᱩᱞᱟᱨ ᱵᱚᱰᱤ ᱵᱟᱠᱷᱨᱟ ᱥᱟᱨᱮᱡ᱾ ᱵᱟᱵᱩ ᱥᱟᱨᱮᱡᱟ᱾ ᱟᱯᱮ ᱥᱟᱨᱮᱡ ᱫᱚᱯᱮ ᱥᱟᱨᱮᱡ᱾ ᱟᱯᱮ ᱵᱤᱞ ᱮᱱᱛᱮ ᱟᱹᱜᱩ᱾ ᱩᱱᱠᱤᱱ ᱪᱮᱫ ᱠᱤᱱ ᱠᱟᱹᱢᱤ ᱠᱮᱫᱼᱟ ᱥᱟᱨᱮᱡ? ᱪᱮᱫ ᱧᱟᱢᱮᱭᱟᱢ? ᱛᱮᱦᱮᱧᱟᱜ ᱟᱭᱴᱮᱢ᱾ ᱢᱟᱹᱭ ᱥᱟᱶ ᱡᱚᱢ ᱫᱚ ᱟᱹᱭᱴᱷᱟᱹᱜ ᱠᱟᱱᱟ᱾ ᱢᱟ᱾ ᱟᱹᱭᱴᱷᱟᱹᱜ ᱠᱟᱱᱟᱢ ᱥᱮ? ᱵᱟᱝ ᱡᱚᱢᱮᱭᱟ ᱟᱢ, ᱟᱹᱭᱴᱷᱟᱹᱜ ᱠᱟᱱ ᱠᱷᱟᱱ ᱫᱚ᱾ ᱤᱧ ᱢᱟ ᱵᱟᱹᱧ ᱟᱹᱭᱴᱷᱟᱹᱜᱼᱟ᱾ ᱟᱞᱚᱢ ᱟᱹᱭᱴᱷᱟᱹᱜᱼᱟ, ᱛᱩᱭ ᱛᱚᱞᱮ ᱡᱚᱢ ᱢᱮ᱾ ᱤᱧᱟᱹᱜ ᱵᱟᱵᱮᱨ ᱫᱚ ᱛᱤᱱᱟᱹᱜ? ᱚᱠᱟ ᱨᱮᱪᱚᱢ ᱜᱤᱰᱤ ᱠᱮᱫ ᱪᱚᱢ ᱫᱟᱹᱲ ᱠᱮᱫ, ᱢᱟᱢᱟᱭ ᱞᱟᱹᱭᱟᱫ ᱢᱮ ᱠᱷᱟᱱ ᱫᱚ᱾ ᱢᱟᱱᱮ ᱤᱧᱟᱹᱜ᱾ ᱚᱱᱟ ᱠᱚ ᱵᱟᱝ ᱠᱟᱱᱟ ᱟᱢᱟᱜ ᱫᱚ᱾ ᱱᱚᱣᱟ ᱫᱚ ᱫᱤᱯᱤᱞ ᱠᱟᱛᱮᱧ ᱦᱮᱡ ᱮᱱᱟ, ᱱᱚᱣᱟ ᱨᱚᱲᱟ ᱫᱚ᱾ ᱵᱟᱝ, ᱤᱧᱟᱹᱜ᱾ ᱚᱱᱟ ᱰᱩᱢᱵᱩᱜ ᱧᱮᱞ ᱪᱤᱠᱟᱹ ᱠᱟᱱᱟ? ᱢᱤᱫ ᱠᱟᱫᱟ, ᱢᱤᱫ ᱠᱟᱫᱟ, ᱢᱤᱫ ᱠᱟᱫᱟ᱾ ᱚᱸᱰᱮ ᱫᱚᱦᱚ ᱠᱟᱛᱮ ᱱᱚᱣᱟ ᱡᱚᱢ ᱦᱩᱭᱱᱟ᱾ ᱟᱨ ᱡᱚᱢ ᱦᱩᱭᱱᱟ, ᱱᱤᱛᱚᱜ ᱫᱚ ᱪᱟᱞᱟᱜ ᱦᱩᱭᱩᱜᱼᱟ, ᱜᱟᱫᱟ ᱦᱩᱭᱩᱜᱼᱟ᱾ ᱛᱚ ᱪᱚᱞᱚ ᱵᱚᱱ ᱟᱨᱟᱢᱵᱚ ᱞᱮᱜᱮ᱾ ᱫᱟᱨᱮ ᱫᱚ ᱵᱟᱝ᱾ ᱦᱟᱱᱮ ᱦᱟᱱᱛᱮ ᱠᱷᱚᱱ ᱪᱟᱞᱟᱣ ᱠᱚᱜᱼᱟ ᱦᱩᱱᱟᱹᱝ, ᱦᱟᱱᱮ ᱫᱟᱨᱮ ᱠᱚ ᱨᱚᱦᱚᱭ ᱟᱠᱟᱫᱼᱟ, ᱨᱚᱦᱚᱲ ᱨᱚᱦᱚᱲ ᱧᱮᱞᱚᱜ ᱠᱟᱱᱟ᱾ ᱱᱤᱛᱚᱜ ᱫᱚ ᱪᱟᱞᱟᱣ ᱦᱩᱭᱩᱜ ᱠᱟᱱᱟ ᱟᱹᱰᱤ ᱩᱥᱟᱹᱨᱟ ᱜᱮ, ᱟᱨ ᱞᱚᱜᱚᱱ ᱧᱚᱜ ᱪᱟᱞᱟᱣ ᱦᱩᱭᱩᱜ ᱠᱟᱱᱟ᱾ ᱥᱮᱴᱮᱨ ᱜᱚᱫ ᱟᱠᱟᱱᱟ, ᱱᱤᱛᱚᱜ ᱫᱚ ᱟᱨᱟᱢᱵᱚᱭ ᱞᱟᱹᱜᱤᱫ ᱟᱹᱞᱤᱧ᱾ ᱟᱹᱜᱩᱭᱮᱫᱼᱟ ᱠᱤᱱ, ᱠᱤᱱ ᱟᱹᱜᱩ ᱦᱩᱭ ᱠᱮᱜᱼᱟ ᱠᱤᱱ᱾ ᱟᱹᱞᱤᱧ ᱠᱚᱢᱯᱞᱤᱴ ᱠᱮᱜᱼᱟ, ᱠᱚᱢᱯᱞᱤᱴ ᱠᱮᱜᱼᱟ ᱞᱤᱧ᱾ ᱟᱨᱚ ᱟᱹᱜᱩᱭᱮᱫ ᱜᱮᱭᱟ ᱠᱚ, ᱚᱱᱟ ᱠᱚᱞᱤᱧ ᱪᱟᱹᱞᱩ ᱫᱩᱥᱨᱟᱹᱭᱟ᱾ ᱛᱚ ᱚᱱᱟ ᱡᱟᱠᱤ ᱟᱨ ᱜᱷᱚᱱᱴᱟ ᱜᱟᱱ ᱞᱟᱜᱟᱜᱼᱟ, ᱡᱟᱠᱤ 4ᱴᱟ ᱜᱟᱱ ᱵᱟᱡᱟᱜᱼᱟ᱾ ᱱᱤᱛᱚᱜ ᱢᱟ 3ᱴᱟ ᱵᱟᱡᱟᱣ ᱠᱟᱱᱟ, ᱛᱚ 4ᱴᱟ ᱜᱟᱱ ᱵᱟᱡᱟᱜᱼᱟ᱾ ᱛᱚ ᱤᱱᱟᱹ ᱯᱚᱨᱮ ᱪᱷᱩᱴᱤ ᱦᱩᱭᱩᱜᱼᱟ᱾ ᱟᱨ ᱱᱤᱛᱚᱜ ᱫᱚ ᱱᱟᱦᱟᱜ ᱠᱚᱭᱚᱜ ᱟᱠᱟᱫ ᱠᱚᱣᱟᱞᱤᱧ ᱛᱤᱱ ᱨᱮᱠᱚ ᱦᱤᱡᱩᱜᱼᱟ᱾ ᱟᱫᱚ ᱚᱯᱮᱠᱷᱟ ᱦᱩᱭᱩᱜᱼᱟ, ᱚᱸᱰᱮ ᱞᱤᱧ ᱫᱩᱲᱩᱵ ᱦᱟᱛᱟᱲᱚᱜᱼᱟ᱾ ᱠᱚᱲᱟ ᱠᱚ ᱪᱷᱩᱴᱟᱹᱣ ᱠᱟᱱᱟ ᱡᱳᱨᱥᱳᱨ᱾ ᱟᱨ ᱱᱤᱱᱟᱹᱜ ᱤᱧ ᱜᱟᱫᱟ ᱦᱩᱭ ᱠᱮᱭᱟ, ᱛᱚ ᱟᱨ ᱛᱤᱱᱟᱹᱜ ᱢᱮᱱᱟᱜᱼᱟ? ᱦᱚᱸ, ᱟᱨ ᱢᱮᱱᱟᱜ ᱜᱮᱭᱟ, ᱟᱹᱜᱩ ᱞᱚᱜᱚᱱ ᱞᱚᱜᱚᱱ ᱟᱹᱜᱩ ᱪᱟᱵᱟᱭ ᱯᱮ, ᱦᱮᱞᱟ᱾ ᱥᱟᱱᱟᱢ ᱠᱚ, ᱛᱚ ᱛᱮᱦᱮᱧᱟᱜ ᱵᱞᱚᱜ ᱨᱮᱫᱚ ᱱᱤᱛᱚᱜ ᱫᱚ ᱦᱩᱭᱩᱜ ᱠᱟᱱᱟ 4 ᱵᱟᱡᱮ, ᱟᱨ ᱱᱤᱛᱚᱜ ᱫᱚ ᱞᱤᱧ ᱪᱟᱞᱟᱜ ᱞᱟᱹᱜᱤᱫ ᱱᱟᱦᱟᱜ ᱚᱲᱟᱜ ᱛᱮ᱾ ᱟᱨ ᱟᱭᱳ ᱱᱟᱦᱟᱜ ᱪᱟᱞᱟᱣ ᱠᱟᱱᱟᱭ ᱟᱹᱜᱩ, ᱡᱟᱠᱤ ᱫᱟᱠᱟ ᱴᱤᱯᱷᱤᱱ ᱠᱚᱧ ᱟᱹᱜᱩ ᱞᱮᱫᱼᱟ, ᱚᱱᱟ ᱟᱹᱜᱩ ᱪᱟᱞᱟᱣ ᱠᱟᱱᱟᱭ᱾ ᱛᱚ ᱵᱟᱹᱦᱩ ᱫᱚ ᱱᱟᱦᱟᱜ ᱢᱟᱲᱟᱝ ᱨᱮ ᱢᱮᱱᱟᱜ ᱟᱠᱟᱫᱮᱭᱟ᱾ ᱟᱫᱚ ᱪᱟᱞᱟᱜ ᱠᱟᱹᱱᱟᱹᱧ ᱤᱧ ᱦᱚᱸ᱾ ᱛᱚ ᱪᱟᱞᱟᱜ ᱠᱟᱹᱱᱟᱹᱧ, ᱚᱸᱰᱮᱧ ᱫᱮᱡ ᱛᱚᱨᱟᱭᱟ᱾ ᱛᱚ ᱪᱟᱞᱟᱜ ᱟᱹᱞᱤᱧ᱾ ᱟᱨ ᱦᱚᱞᱟ ᱞᱮᱠᱟᱧ ᱞᱟᱹᱭᱟᱫ ᱯᱮ ᱛᱟᱦᱮᱸᱫ ᱡᱮ ᱪᱟᱞᱟᱜ ᱠᱟᱱᱟᱞᱮ ᱱᱤᱛᱚᱜ ᱫᱚ ᱫᱟᱠᱟ ᱪᱚᱸᱫᱟᱭᱟ, ᱩᱛᱩ ᱪᱚᱸᱫᱟᱭᱟ, ᱛᱚ ᱚᱱᱟ ᱞᱟᱹᱜᱤᱫ ᱛᱮᱞᱤᱧ ᱪᱟᱞᱟᱜ ᱠᱟᱱᱟ ᱱᱤᱛᱚᱜ ᱫᱚ᱾ ᱛᱚ ᱪᱚᱞᱚ ᱵᱚᱱ ᱪᱟᱞᱟᱣ ᱞᱮᱱ ᱜᱮ᱾ ᱛᱮᱡ ᱛᱮᱡ ᱜᱟᱹᱰᱤ ᱨᱮ ᱫᱮᱡᱚᱜ ᱞᱟᱹᱜᱤᱫ᱾ ᱦᱚᱸ, ᱴᱷᱤᱠ ᱜᱮᱭᱟ᱾ ᱦᱚᱲ ᱠᱚᱢ ᱞᱟᱹᱭᱟᱫ ᱠᱚᱣᱟ, ᱰᱟᱸᱰᱟ ᱠᱚ᱾ ᱥᱟᱱᱟᱢ ᱦᱚᱲ ᱠᱚ ᱞᱟᱹᱭᱟᱫ ᱠᱚᱣᱟ᱾ ᱛᱚ, ᱵᱮᱨᱮᱫ ᱢᱮ, ᱵᱮᱨᱮᱫ ᱢᱮ᱾ ᱪᱟᱞᱟᱜ ᱠᱷᱟᱱ ᱫᱚ᱾ ᱟᱨ ᱥᱟᱱᱟᱢ ᱠᱚ, ᱛᱚ, ᱚᱲᱟᱜ ᱞᱤᱧ ᱥᱮᱴᱮᱨ ᱜᱚᱫ ᱟᱠᱟᱱᱟ ᱱᱤᱛᱚᱜ ᱫᱚ᱾ ᱟᱨ ᱱᱤᱛᱚᱜ ᱱᱟᱦᱟᱜ ᱵᱟᱹᱦᱩ ᱠᱚ ᱡᱟᱦᱟᱸ ᱠᱚ ᱠᱟᱹᱢᱤᱭᱟ᱾ ᱟᱫᱚ ᱛᱮᱦᱮᱧ ᱢᱟ ᱱᱟᱜ ᱱᱚᱜᱼᱚ ᱱᱚᱝᱠᱟ ᱵᱞᱚᱜ ᱮᱱᱟ᱾ ᱡᱩᱫᱤ ᱯᱮ ᱠᱩᱥᱤᱭᱟᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱚᱰᱮ ᱜᱮ ᱢᱩᱪᱟᱹᱫ ᱤᱧ ᱵᱷᱤᱰᱤᱭᱳ ᱫᱚ᱾ ᱟᱨ ᱱᱮᱠᱥᱴ ᱵᱷᱤᱰᱤᱭᱳ ᱜᱟᱯᱟ ᱧᱮᱞ ᱯᱮ᱾ ᱜᱟᱯᱟ ᱞᱟᱹᱜᱤᱫ, ᱱᱮᱠᱥᱴ ᱞᱟᱹᱜᱤᱫ ᱛᱟᱺᱜᱤ ᱨᱮ ᱛᱟᱲᱟᱜ ᱨᱮ ᱛᱟᱦᱮᱱ ᱯᱮ᱾ ᱛᱚ ᱱᱚᱰᱮ ᱜᱮ ᱥᱟᱱᱟᱢ ᱠᱚ ᱡᱚᱦᱟᱨ ᱜᱮ᱾ ᱢᱟ ᱛᱚᱵᱮ ᱡᱚᱦᱟᱨ᱾